ᱥᱟᱱᱟᱢ ᱠᱚᱜᱮ ᱥᱟᱹᱜᱩᱱ ᱫᱟᱨᱟᱢ ᱟᱵᱚ ᱠᱚᱣᱟᱜ ᱩᱯᱨᱩᱢ ᱪᱮᱱᱮᱞ ᱛᱟᱞᱟᱛᱮ᱾ ᱟᱨ ᱱᱤᱛ ᱵᱚᱱ ᱧᱮᱞᱟ ᱵᱟᱦᱟ ᱯᱟᱨᱟᱵᱽ᱾ ᱱᱚᱣᱟ ᱫᱚ ᱠᱟᱱᱟ ᱠᱟᱞᱤᱠᱟᱯᱩᱨ ᱴᱟᱭᱚ ᱜᱮᱴ ᱜᱟᱢᱦᱟᱨᱤᱭᱟ ᱨᱮᱱᱟᱜ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ ᱠᱟᱹᱴᱤᱡ᱾ ᱡᱚᱦᱟᱨ, ᱟᱹᱞᱤᱧ ᱧᱩᱛᱩᱢ ᱫᱚ ᱰᱚᱠᱴᱚᱨ ᱨᱟᱡᱩ ᱢᱟᱹᱡᱷᱤ᱾ ᱱᱤᱛᱚᱝ ᱫᱚ BHU Banaras Hindu ᱤᱭᱩᱱᱤᱵᱷᱟᱨᱥᱤᱴᱤ ᱨᱮ ᱯᱷᱮᱠᱟᱞᱴᱤ ᱚᱯᱷ ᱞᱚ ᱨᱮ ᱮᱥᱤᱥᱴᱮᱱᱴ ᱯᱨᱚᱯᱷᱮᱥᱚᱨ ᱛᱮᱞᱤᱧ ᱠᱟᱹᱢᱤᱭᱟ ᱱᱟᱝ᱾ ᱟᱨ ᱱᱚᱰᱮ ᱫᱚ ᱮᱛᱚᱦᱚᱵ ᱠᱷᱚᱱ ᱜᱮ ᱟᱹᱞᱤᱧ ᱦᱚᱸ ᱦᱮᱱᱟᱜ ᱞᱤᱧᱟ ᱱᱟᱝ, ᱟᱨ ᱵᱚᱨᱛᱚᱢᱟᱱ ᱥᱚᱢᱚᱭ ᱫᱚ ᱱᱚᱰᱮᱱᱤᱡ ᱯᱮᱴᱨᱚᱱ ᱠᱟᱱᱟᱞᱤᱧ᱾ ᱟᱨ ᱱᱚᱰᱮ ᱟᱛᱳ ᱱᱚᱣᱟ ᱜᱟᱹᱢᱟᱹᱨᱤᱭᱟᱹ ᱵᱞᱚᱠ ᱨᱮᱜᱮ ᱫᱩᱜᱽᱫᱷᱟ ᱯᱚᱧᱪᱟᱭᱮᱛ ᱨᱮ ᱯᱨᱚᱛᱟᱯᱯᱩᱨ ᱢᱮᱱᱛᱮ ᱟᱛᱳ ᱦᱮᱱᱟᱜᱼᱟ, ᱱᱚᱰᱮ ᱜᱮ ᱡᱟᱱᱟᱢ ᱫᱤᱥᱚᱢ ᱫᱚ ᱚᱸᱰᱮ ᱜᱮ ᱠᱟᱱᱟ᱾ ᱠᱤᱱᱛᱩ ᱵᱚᱨᱛᱚᱢᱟᱱ ᱫᱚ ᱱᱤᱛᱚᱝ ᱵᱟᱱᱟᱨᱚᱥ ᱨᱮ ᱛᱟᱦᱮᱱ ᱞᱤᱧ ᱛᱟᱦᱮᱱᱟ, ᱚᱸᱰᱮ ᱜᱮᱞᱤᱧ ᱪᱟᱹᱠᱨᱤ ᱠᱟᱱᱟ ᱵᱟᱱᱟᱨᱚᱥ ᱦᱤᱱᱫᱩ ᱤᱭᱩᱱᱤᱵᱷᱟᱨᱥᱤᱴᱤ ᱨᱮ᱾ ᱪᱚᱞᱚ, ᱟᱹᱰᱤ ᱱᱟᱯᱟᱭ᱾ ᱟᱨ ᱱᱚᱣᱟ ᱵᱟᱦᱟ ᱵᱚᱸᱜᱟ ᱨᱮ ᱟᱹᱰᱤ ᱢᱮᱱᱴᱮᱱ ᱠᱮᱜᱼᱟ ᱵᱤᱱ, ᱱᱚᱣᱟ ᱜᱮ ᱟᱹᱞᱤᱧ ᱥᱮᱫ ᱛᱮ ᱫᱷᱚᱱᱭᱚᱵᱟᱫ᱾ Okay, thank you. ᱟᱛᱳ ᱫᱚ ᱱᱚᱰᱮ ᱥᱩᱨ ᱨᱮᱜᱮ ᱴᱷᱟᱹᱠᱨᱟᱹᱰᱤ᱾ ᱟᱪᱪᱷᱟ, ᱢᱟᱥᱮ ᱛᱮᱦᱮᱧᱟᱜ ᱴᱟᱭᱚ ᱵᱟᱦᱟ ᱤᱫᱤ ᱠᱟᱛᱮ ᱪᱮᱫ ᱞᱮᱠᱟ ᱵᱤᱱ ᱞᱟᱹᱭ ᱫᱟᱲᱮᱭᱟᱜᱼᱟ, ᱪᱮᱫ ᱞᱮᱠᱟ ᱦᱩᱭᱩᱜ ᱠᱟᱱᱟ? ᱧᱮᱞ ᱵᱤᱱ, ᱵᱟᱦᱟ ᱯᱚᱨᱚᱵᱽ ᱡᱟᱦᱟᱸ ᱦᱩᱭᱩᱜ ᱠᱟᱱᱟ, ᱦᱟᱢᱮᱥᱟ ᱜᱮ ᱡᱟᱦᱟᱸ ᱛᱤᱥ 1989 ᱠᱷᱚᱱ ᱮᱛᱚᱦᱚᱵ ᱟᱠᱟᱱᱟ, ᱫᱤᱥᱚᱢ ᱡᱟᱦᱮᱨ ᱨᱮᱭᱟᱜ ᱠᱚᱱᱥᱮᱯᱴ ᱡᱚᱠᱷᱚᱱ ᱮᱢ ᱠᱮᱜᱼᱟ ᱱᱟ, ᱚᱱᱟ ᱠᱷᱚᱱ ᱜᱮ ᱞᱟᱜᱟᱛᱟᱨ ᱱᱚᱰᱮ ᱫᱚ ᱤᱢᱯᱨᱩᱵᱷ ᱦᱩᱭ ᱟᱠᱟᱱᱟ᱾ ᱟᱨ ᱱᱚᱰᱮ ᱫᱚ ᱥᱟᱱᱟᱢ ᱠᱚᱣᱟᱜ ᱥᱚᱦᱭᱳᱜᱽ ᱦᱮᱱᱟᱜᱼᱟ᱾ ᱱᱚᱰᱮ ᱡᱟᱦᱟᱸ ᱛᱤᱱᱟᱹᱜ ᱫᱚᱞ ᱮᱱᱮᱡ ᱠᱚ ᱦᱮᱡ ᱟᱠᱟᱱᱟ, ᱩᱱᱠᱩ ᱵᱤᱱ ᱡᱩᱲᱟᱹᱣ ᱠᱟᱱᱟ, ᱚᱱᱟ ᱫᱤᱭᱮ ᱛᱮ ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱟᱨ ᱟᱹᱵᱤᱱ ᱦᱚᱸᱵᱤᱱ ᱵᱟᱲᱟᱭ ᱜᱮᱭᱟ, ᱱᱚᱰᱮᱱᱟᱜ ᱫᱚ ᱴᱷᱟᱹᱣᱠᱟᱹ ᱠᱚᱨᱮ ᱫᱤᱱ ᱠᱟᱱᱟ ᱡᱮ ᱦᱳᱞᱤᱠᱟ ᱫᱚᱦᱚᱱ ᱦᱤᱞᱳᱜ ᱫᱚ ᱵᱟᱦᱟ ᱥᱮᱸᱫᱽᱨᱟ, ᱚᱱᱟ ᱢᱟᱲᱟᱝ ᱦᱤᱞᱳᱜ ᱱᱚᱰᱮ ᱵᱟᱦᱟ ᱦᱩᱭᱩᱜᱼᱟ ᱱᱟᱝ, ᱚᱱᱟ ᱢᱟᱲᱟᱝ ᱦᱤᱞᱳᱜ ᱫᱚ ᱩᱢ ᱱᱟᱲᱠᱟ ᱦᱩᱭᱩᱜᱼᱟ ᱱᱟᱝ᱾ ᱚᱱᱟ ᱫᱤᱭᱮ ᱛᱮ ᱱᱚᱰᱮ ᱱᱮᱰᱟ ᱠᱚᱫᱚ ᱮᱴᱟᱜ ᱞᱮᱠᱟ ᱫᱚ ᱵᱟᱝ ᱞᱟᱹᱠᱛᱤ ᱠᱟᱱᱟ᱾ ᱱᱚᱰᱮ ᱫᱚ ᱱᱮᱰᱟ ᱠᱚᱨᱟ ᱜᱮ ᱦᱮᱱᱟᱜᱼᱟ ᱱᱟᱝ, ᱱᱚᱰᱮ ᱫᱚ ᱯᱷᱤᱠᱥ ᱰᱮ ᱠᱟᱱᱟ᱾ ᱟᱨ ᱚᱱᱟ ᱯᱷᱤᱠᱥ ᱰᱮ ᱦᱤᱥᱟᱹᱵ ᱛᱮ ᱟᱹᱵᱤᱱ ᱵᱤᱱ ᱧᱮᱞᱟ ᱠᱤ ᱵᱟᱹᱠᱤ ᱡᱟᱭᱜᱟ ᱨᱮ ᱡᱟᱦᱟᱸ ᱠᱚᱨᱮ ᱫᱤᱥᱚᱢ ᱡᱟᱦᱮᱨ ᱜᱟᱲ ᱵᱚ ᱩᱛᱱᱟᱹᱣ ᱠᱟᱱᱟ, ᱚᱱᱟ ᱠᱚᱨᱮ ᱫᱚ ᱥᱟᱱᱰᱮ, ᱥᱮᱴᱟᱨᱰᱮ ᱚᱯᱚᱨᱪᱩᱱᱤᱴᱤ ᱦᱤᱥᱟᱹᱵ ᱠᱚ ᱧᱮᱞ ᱮᱫᱟ᱾ ᱱᱚᱰᱮ ᱫᱚ ᱟᱹᱵᱤᱱ ᱵᱤᱱ ᱧᱮᱞᱟ ᱛᱮᱦᱮᱧ ᱥᱳᱢᱵᱟᱨ ᱤᱱᱰᱟᱥᱴᱨᱤ ᱵᱮᱱᱰ ᱠᱟᱱᱟ, ᱮᱱᱛᱮ ᱨᱮᱦᱚᱸ ᱟᱹᱵᱤᱱ ᱵᱤᱱ ᱧᱮᱞᱟ, ᱟᱹᱞᱤᱧ ᱤᱭᱟᱹ ᱫᱚ ᱵᱟᱹᱞᱤᱧ ᱥᱟᱨᱦᱟᱣ ᱜᱮ, ᱵᱟᱹᱞᱤᱧ ᱢᱮᱱᱟ ᱠᱤ ᱟᱹᱰᱤ ᱱᱟᱯᱟᱭ ᱦᱩᱭᱩᱜ ᱠᱟᱱᱟ, ᱟᱹᱰᱤ ᱵᱷᱤᱲ ᱦᱩᱭᱩᱜ ᱠᱟᱱᱟ᱾ ᱟᱹᱵᱤᱱ ᱣᱤᱴᱱᱮᱥ ᱦᱮᱱᱟᱜ ᱵᱤᱱᱟ, ᱮᱱᱠᱷᱟᱱ ᱵᱤᱱ ᱧᱮᱞᱮᱫ ᱜᱮᱭᱟ ᱪᱮᱫ ᱵᱷᱤᱲ ᱦᱮᱱᱟᱜᱼᱟ ᱵᱟᱝ ᱦᱮᱱᱟᱜᱼᱟ᱾ ᱟᱞᱮᱭᱟᱜ ᱡᱟᱦᱟᱸ ᱩᱭᱦᱟᱹᱨ ᱦᱮᱱᱟᱜᱼᱟ ᱠᱤ ᱯᱟᱞᱮᱱ ᱡᱟᱦᱮᱨ ᱟᱭᱳ ᱱᱚᱰᱮ ᱫᱚ ᱡᱚᱛᱚ ᱜᱮ ᱦᱚᱦᱚ ᱟᱠᱚᱣᱟ ᱱᱟᱜ᱾ ᱟᱨ ᱱᱚᱣᱟ ᱜᱮ ᱯᱟᱹᱛᱭᱟᱹᱣ ᱛᱟᱦᱮᱱ ᱢᱟ, ᱡᱟᱦᱮᱨ ᱟᱭᱳ ᱥᱟᱱᱟᱢ ᱠᱚᱭ ᱟᱥᱤᱥ ᱟᱵᱚᱱ ᱢᱟ, ᱢᱟᱨᱟᱝ ᱵᱩᱨᱩ ᱥᱟᱱᱟᱢ ᱠᱚᱭ ᱟᱥᱤᱥ ᱟᱵᱚᱱ ᱢᱟ, ᱡᱮᱢᱚᱱ ᱠᱤ ᱱᱚᱣᱟ ᱫᱷᱟᱹᱨᱛᱤ ᱨᱮ ᱟᱵᱚ ᱡᱟᱦᱟᱸᱭ ᱟᱹᱫᱤᱢ ᱢᱮᱱᱟᱜ ᱵᱚᱱᱟ ᱱᱟᱜ, ᱱᱚᱝᱠᱟ ᱜᱮ ᱱᱟᱭ ᱱᱤᱨᱟᱹᱭ ᱛᱮᱵᱚ ᱛᱟᱦᱮᱱ ᱢᱟ, ᱫᱟᱲᱮ ᱠᱚᱜ ᱢᱟᱵᱚ, ᱟᱵᱚᱣᱟᱜ ᱡᱟᱹᱛᱤ ᱞᱟᱠᱪᱟᱨ ᱫᱷᱚᱨᱚᱢ ᱱᱚᱣᱟ ᱠᱚ ᱵᱟᱧᱪᱟᱣ ᱛᱟᱦᱮᱱ ᱢᱟ᱾ ᱱᱚᱣᱟ ᱠᱚ ᱞᱟᱹᱜᱤᱫ ᱟᱞᱮ ᱞᱮ ᱢᱮᱱᱟ ᱠᱤ ᱢᱟᱨᱟᱝ ᱟᱭᱳ, ᱡᱟᱦᱮᱨ ᱮᱨᱟ ᱦᱟᱢᱮᱥᱟ ᱫᱤᱥᱟᱹ ᱦᱩᱫᱤᱥ ᱠᱤᱱ ᱮᱢᱟ ᱵᱚᱱ ᱢᱟ᱾ ᱟᱪᱪᱷᱟ, ᱟᱨ ᱢᱤᱫᱴᱟᱝ ᱜᱷᱟᱴᱥᱤᱞᱟ ᱠᱚᱞᱮᱡᱽ ᱨᱮᱱᱟᱜ ᱢᱤᱫᱴᱤᱡ ᱵᱷᱤᱰᱤᱭᱳ ᱵᱷᱟᱭᱨᱟᱞ ᱞᱮᱱᱟ, ᱟᱨ ᱡᱟᱦᱟᱸ ᱫᱚ ᱵᱟᱦᱟ ᱦᱩᱭᱩᱜ ᱠᱟᱱ ᱛᱟᱦᱮᱱᱟ, ᱟᱨ ᱜᱩᱞᱟᱯ ᱵᱟᱦᱟ ᱠᱚ ᱨᱮᱵᱮᱫ ᱫᱟ᱾ ᱟᱨ ᱢᱮᱱᱠᱷᱟᱱ ᱟᱹᱰᱤᱜᱟᱱ ᱦᱚᱲ ᱥᱳᱥᱟᱞ ᱢᱤᱰᱤᱭᱟ ᱨᱮ ᱯᱨᱚᱛᱤᱠᱨᱤᱭᱟ ᱠᱚ ᱮᱢᱮᱜᱼᱟ ᱡᱮ ᱟᱵᱚᱣᱟᱜ ᱵᱟᱦᱟ ᱵᱚᱸᱜᱟ ᱨᱮᱫᱚ ᱵᱟᱦᱟ ᱠᱚ, ᱥᱟᱨᱡᱚᱢ ᱵᱟᱦᱟ ᱠᱚ ᱨᱮᱵᱮᱫᱟ, ᱟᱨ ᱵᱟᱝᱠᱷᱟᱱ ᱫᱚ ᱜᱩᱞᱟᱯ ᱵᱟᱦᱟ ᱨᱮᱵᱮᱫ ᱞᱮᱠᱷᱟᱱ ᱟᱵᱚᱣᱟᱜ ᱥᱟᱨᱡᱚᱢ ᱵᱟᱦᱟ ᱨᱮᱱᱟᱜ ᱢᱚᱦᱚᱛ ᱠᱚᱢᱚᱜ ᱠᱟᱱᱟ᱾ ᱚᱱᱟ ᱩᱭᱦᱟᱹᱨ ᱠᱟᱛᱮ ᱟᱹᱵᱤᱱᱟᱜ ᱪᱮᱫ ᱵᱤᱱ ᱞᱟᱹᱭᱟ ᱱᱚᱣᱟ ᱵᱟᱵᱚᱫ? ᱧᱮᱞ ᱵᱤᱱ, ᱠᱚᱞᱮᱡᱽ ᱨᱮ ᱡᱟᱦᱟᱸ ᱠᱚ ᱢᱟᱱᱟᱣ ᱠᱮᱫᱟ, ᱚᱱᱟ ᱫᱚ ᱥᱤᱢᱵᱚᱞᱟᱭᱤᱡᱽ ᱠᱟᱱᱟ᱾ ᱚᱱᱟ ᱱᱤᱭᱮ ᱛᱮ ᱡᱩᱫᱤ ᱠᱚᱞᱮᱡᱽ ᱠᱚᱲᱟ ᱠᱩᱲᱤ ᱠᱚ ᱱᱚᱣᱟ ᱢᱟᱱᱟᱣ ᱥᱟᱱᱟᱭᱮᱫ ᱠᱚᱣᱟ ᱥᱤᱢᱵᱚᱞᱟᱭᱤᱡᱽ ᱦᱤᱥᱟᱹᱵ ᱛᱮ, ᱮᱱᱠᱷᱟᱱ ᱟᱹᱞᱤᱧ ᱞᱤᱧ ᱢᱮᱱᱟ ᱚᱱᱟ ᱦᱚᱸ ᱥᱟᱨᱦᱟᱣ ᱡᱤᱱᱤᱥ ᱠᱟᱱᱟ᱾ ᱛᱚᱵᱮ ᱩᱱᱠᱩ ᱚᱱᱟ ᱞᱟᱹᱭ ᱞᱟᱹᱠᱛᱤ ᱠᱟᱱᱟ ᱡᱮ ᱵᱟᱦᱟ ᱡᱩᱫᱤ ᱵᱚ ᱮᱱᱮᱡ ᱠᱟᱱᱟ, ᱮᱱᱠᱷᱟᱱ ᱵᱟᱦᱟ ᱫᱚ ᱥᱟᱨᱡᱚᱢ ᱵᱟᱦᱟ, ᱚᱱᱟ ᱨᱮᱫᱚ ᱱᱚᱣᱟ ᱡᱤᱱᱤᱥ ᱫᱚ ᱠᱟᱹᱡ ᱵᱟᱝ ᱞᱟᱹᱠᱛᱤ ᱠᱟᱱᱟ, ᱚᱱᱟ ᱠᱚ ᱫᱚ ᱤᱭᱩᱡᱽ ᱵᱟᱝ ᱩᱪᱤᱛ ᱠᱟᱱᱟ᱾ ᱩᱱᱠᱩ ᱯᱟᱞᱮᱱ ᱠᱚ ᱵᱟᱝ ᱠᱚ ᱵᱟᱲᱟᱭ ᱠᱟᱜ, ᱟᱹᱞᱤᱧ ᱵᱟᱲᱟᱭᱟ, ᱯᱟᱞᱮᱱ ᱵᱟᱝ ᱵᱟᱲᱟᱭ ᱠᱟᱛᱮ ᱠᱚ ᱚᱱᱠᱟ ᱠᱟᱱᱟ᱾ ᱠᱤᱱᱛᱩ ᱱᱤᱭᱟᱹ ᱞᱟᱹᱠᱛᱤ ᱠᱟᱱᱟ ᱠᱤ ᱠᱚᱞᱮᱡᱽ ᱠᱚᱲᱟ ᱠᱩᱲᱤ ᱠᱚ ᱡᱩᱫᱤ ᱱᱚᱣᱟ ᱤᱫᱤ ᱠᱟᱛᱮ ᱠᱚ ᱩᱭᱦᱟᱹᱨ ᱠᱟᱱᱟ, ᱮᱱᱠᱷᱟᱱ ᱩᱱᱠᱩ ᱦᱚᱸ ᱵᱚ ᱥᱟᱨᱦᱟᱣ ᱠᱚᱣᱟ᱾ ᱟᱨ ᱡᱟᱦᱟᱸ ᱵᱟᱹᱲᱤᱡ ᱦᱩᱭᱩᱜ ᱠᱟᱱᱟ, ᱚᱱᱟ ᱟᱵᱚ ᱵᱚ ᱞᱟᱹᱭ ᱥᱚᱫᱚᱨ ᱟᱠᱚᱣᱟ᱾ ᱱᱚᱣᱟ ᱫᱚ ᱟᱵᱚᱣᱟᱜ ᱥᱳᱥᱟᱭᱴᱤ ᱨᱮᱱ ᱦᱚᱲ ᱠᱚᱣᱟᱜ ᱠᱟᱹᱢᱤ ᱠᱟᱱᱟ, ᱟᱵᱚ ᱥᱚᱵ ᱠᱚᱣᱟᱜ ᱠᱟᱹᱢᱤ ᱠᱟᱱᱟ᱾ ᱠᱤ ᱩᱱᱠᱩ ᱜᱤᱫᱽᱨᱟᱹ ᱱᱤᱛᱚᱝ ᱠᱚ ᱯᱟᱲᱦᱟᱜ ᱠᱟᱱᱟ, ᱩᱱᱠᱩ ᱫᱚ ᱵᱟᱝ ᱠᱚ ᱵᱟᱲᱟᱭᱟ, ᱥᱤᱢᱵᱚᱞᱟᱭᱤᱡᱽ ᱟᱠᱟᱫ ᱠᱚ ᱯᱟᱞᱮᱱ ᱠᱤ ᱵᱷᱟᱹᱭ ᱪᱚᱞᱚ ᱵᱟᱦᱟ ᱠᱟᱱᱟ, ᱮᱱᱠᱷᱟᱱ ᱵᱟᱦᱟ ᱦᱤᱥᱟᱹᱵ ᱛᱮ᱾ ᱠᱤᱱᱛᱩ ᱩᱱᱠᱩ ᱞᱟᱹᱭ ᱟᱠᱚᱣᱟ ᱠᱤ ᱥᱟᱨᱡᱚᱢ ᱵᱟᱦᱟ ᱫᱚ ᱪᱮᱫᱟᱜ? ᱥᱟᱨᱡᱚᱢ ᱵᱟᱦᱟ ᱞᱟᱜᱟᱣ ᱱᱟ᱾ ᱩᱱᱠᱩ ᱚᱱᱟ ᱵᱟᱝ ᱠᱚ ᱵᱟᱲᱟᱭᱟ ᱱᱟ᱾ ᱜᱩᱞᱟᱹᱵ ᱵᱟᱦᱟ ᱛᱮᱦᱮᱧ ᱵᱤᱱ ᱞᱟᱜᱟᱣ ᱠᱮᱭᱟ, ᱜᱟᱯᱟ ᱪᱟᱵᱟᱭᱮᱱ ᱛᱟᱵᱤᱱᱟ᱾ ᱥᱟᱨᱡᱚᱢ ᱵᱟᱦᱟ ᱟᱹᱵᱤᱱ ᱤᱫᱤ ᱵᱤᱱ, ᱚᱲᱟᱜ ᱨᱮ ᱨᱮᱦᱮᱫ ᱠᱟᱛᱮ ᱫᱚᱦᱚ ᱠᱟᱜ ᱵᱤᱱ, 1 ᱥᱟᱞ ᱯᱚᱨᱮ ᱡᱚᱠᱷᱚᱱ ᱟᱨᱚ ᱵᱟᱦᱟ ᱥᱮᱴᱮᱨᱚᱜᱼᱟ, ᱩᱱ ᱥᱚᱢᱚᱭ ᱧᱮᱞ ᱵᱤᱱ, ᱚᱱᱟ ᱫᱚ ᱚᱱᱠᱟ ᱜᱮ ᱦᱮᱱᱟᱜ ᱟᱱᱟᱝ᱾ ᱚᱱᱟ ᱫᱤᱭᱮ ᱛᱮ ᱥᱟᱨᱡᱚᱢ ᱵᱟᱦᱟ ᱫᱚ ᱵᱟᱪᱷᱟᱣ ᱦᱩᱭᱩᱜ ᱠᱟᱱᱟ᱾ ᱚᱱᱟ ᱫᱤᱭᱮ ᱛᱮᱜᱮ ᱥᱟᱨᱡᱚᱢ ᱫᱚ ᱟᱵᱚᱣᱟᱜ ᱠᱷᱮᱨᱣᱟᱲ ᱥᱟᱶᱛᱟ ᱨᱮᱫᱚ ᱟᱹᱰᱤ ᱢᱚᱦᱚᱛᱛᱚ ᱦᱮᱱᱟᱜᱼᱟ᱾ ᱚᱱᱟ ᱥᱟᱠᱟᱢ ᱛᱮᱜᱮ ᱵᱚᱱ ᱵᱚᱸᱜᱟᱭᱟ᱾ ᱥᱟᱨᱡᱚᱢ ᱨᱮᱭᱟᱜ ᱡᱟᱦᱟᱸ ᱠᱟᱹᱢᱤ ᱧᱮᱞ ᱢᱮ, ᱡᱟᱝ ᱠᱷᱚᱱ ᱥᱩᱱᱩᱢ ᱚᱰᱚᱠᱚᱜᱼᱟ ᱱᱟᱝ, ᱥᱟᱠᱟᱢ ᱵᱚ ᱤᱭᱩᱡᱟ ᱱᱟᱝ, ᱫᱟᱹᱛᱟᱹᱱᱤ ᱦᱤᱥᱟᱹᱵ ᱛᱮ ᱤᱭᱩᱡᱟ ᱱᱟᱝ᱾ ᱚᱱᱟ ᱫᱤᱭᱮ ᱛᱮ ᱩᱱᱤᱭᱟᱜ ᱵᱤᱵᱷᱤᱱᱱᱚ ᱞᱟᱹᱠᱛᱤ ᱦᱤᱥᱟᱹᱵ ᱛᱮ ᱯᱟᱞᱮᱱ ᱩᱱᱨᱮ ᱟᱵᱚᱨᱮᱱ ᱦᱚᱲ ᱠᱚᱠᱚ ᱩᱭᱦᱟᱹᱨ ᱠᱮᱭᱟ ᱡᱮ ᱱᱚᱣᱟ ᱫᱟᱨᱮ ᱫᱚ ᱵᱟᱧᱪᱟᱣ ᱦᱩᱭᱩᱜᱼᱟ ᱱᱟᱝ᱾ ᱚᱱᱟ ᱫᱤᱭᱮ ᱛᱮ ᱱᱚᱣᱟ ᱫᱚ ᱟᱹᱰᱤ ᱠᱟᱹᱢᱤ ᱛᱮ ᱮᱢ ᱦᱩᱭᱱᱟ᱾ ᱚᱱᱟ ᱥᱟᱶᱛᱮ ᱢᱟᱛᱠᱚᱢ ᱫᱟᱨᱮ ᱨᱮᱦᱚᱸ ᱚᱱᱠᱟ ᱜᱮ ᱦᱮᱱᱟᱜᱼᱟ᱾ ᱢᱟᱛᱠᱚᱢ ᱫᱟᱨᱮ ᱨᱮ ᱩᱯᱚᱡᱳᱜᱤᱛᱟ ᱧᱮᱞ ᱞᱮᱱᱠᱷᱟᱱ ᱚᱱᱟ ᱫᱚ ᱢᱟᱱᱮ ᱥᱟᱠᱟᱢ ᱤᱭᱩᱡᱽ ᱦᱩᱭᱩᱜᱼᱟ, ᱚᱱᱟ ᱨᱮᱦᱚᱸ ᱡᱚ ᱤᱭᱩᱡᱽ ᱦᱩᱭᱩᱜᱼᱟ, ᱫᱟᱨᱮ ᱦᱤᱥᱟᱹᱵ ᱛᱮ ᱚᱱᱟ ᱠᱚ ᱤᱭᱩᱡᱽ ᱦᱩᱭᱩᱜᱼᱟ, ᱵᱟᱦᱟ ᱤᱭᱩᱡᱽ ᱦᱩᱭᱩᱜᱼᱟ, ᱚᱱᱟ ᱨᱮ ᱟᱹᱰᱤ ᱟᱭᱢᱟ ᱤᱭᱩᱡᱽ ᱦᱩᱭᱩᱜᱼᱟ᱾ ᱛᱚ ᱚᱱᱟ ᱫᱤᱭᱮ ᱛᱮ ᱚᱱᱟ ᱡᱟᱦᱟᱸ ᱛᱤᱱᱟᱹᱜ ᱜᱮ ᱚᱱᱠᱟᱱ ᱞᱟᱹᱠᱛᱤᱭᱟᱱ ᱡᱤᱱᱤᱥ ᱛᱟᱦᱮᱸ ᱠᱟᱱᱟ, ᱚᱱᱟ ᱠᱚ ᱤᱭᱟᱹᱱᱟ᱾ ᱟᱹᱞᱤᱧ ᱚᱱᱟ ᱫᱚ ᱵᱟᱹᱞᱤᱧ ᱢᱮᱱᱟ ᱠᱤ ᱠᱷᱩᱵ ᱵᱟᱹᱲᱤᱡ ᱠᱚ ᱠᱟᱹᱢᱤ ᱠᱟᱱᱟ᱾ ᱟᱵᱚᱣᱟᱜ ᱜᱮ ᱱᱚᱣᱟ ᱫᱚ ᱯᱟᱞᱮᱱ ᱞᱤᱧ ᱩᱭᱦᱟᱹᱨᱮᱫᱼᱟ ᱠᱤ ᱵᱟᱝ ᱵᱚ ᱥᱮᱴᱮᱨ ᱫᱟᱲᱮ ᱠᱟᱜᱼᱟ, ᱵᱟᱝ ᱵᱚ ᱯᱟᱥᱱᱟᱣ ᱫᱟᱲᱮ ᱠᱟᱜᱼᱟ ᱠᱤ ᱵᱟᱦᱟ ᱫᱚ ᱪᱮᱫ ᱠᱟᱱᱟ ᱟᱨ ᱩᱱ ᱥᱚᱢᱚᱭ ᱫᱚ ᱪᱮᱫ ᱵᱟᱦᱟ ᱞᱟᱹᱠᱛᱤ ᱠᱟᱱᱟ᱾ ᱚᱱᱟ ᱱᱤᱭᱮ ᱛᱮ ᱚᱱᱟ ᱠᱨᱤᱴᱤᱥᱟᱭᱤᱡᱽ ᱠᱟᱛᱮ ᱡᱟᱦᱟᱱᱟᱜ ᱯᱷᱟᱭᱫᱟ ᱵᱟᱹᱱᱩᱜ ᱟᱱᱟᱝ᱾ ᱟᱵᱚ ᱞᱟᱹᱭ ᱦᱩᱭᱩᱜ ᱟᱵᱚ ᱠᱤ ᱧᱮᱞ ᱯᱮ, ᱟᱯᱮ ᱫᱚ ᱱᱚᱣᱟ ᱵᱟᱦᱟ ᱨᱮᱫᱚ ᱵᱟᱦᱟ ᱦᱩᱭᱩᱜ ᱯᱚᱨᱮ ᱠᱚ ᱤᱭᱟᱹ ᱱᱟᱝ ᱟᱨ ᱥᱟᱨᱡᱚᱢ ᱵᱟᱦᱟ ᱜᱮᱠᱚ ᱞᱟᱜᱟᱣ ᱱᱟᱝ, ᱱᱤᱭᱟᱹ ᱞᱟᱹᱭ ᱞᱟᱹᱠᱛᱤᱜ ᱠᱟᱱᱟ᱾ ᱟᱪᱪᱷᱟ, ᱟᱨ ᱢᱤᱫᱴᱟᱝ ᱠᱟᱛᱷᱟ ᱜᱚᱢᱠᱮ, ᱱᱟᱜ ᱜᱚᱴᱟ ᱜᱮᱠᱚ ᱵᱟᱦᱟᱜ ᱠᱟᱱᱟ, ᱱᱚᱝᱠᱟ ᱵᱟᱡᱟᱨ ᱥᱟᱦᱟᱨ ᱟᱹᱛᱩ ᱠᱚᱨᱮ ᱥᱟᱱᱟᱢ ᱜᱚᱴᱟ ᱜᱮ᱾ ᱟᱫᱚ ᱧᱮᱞᱚᱜ ᱠᱟᱱᱟ ᱟᱭᱢᱟ ᱜᱟᱱ ᱥᱩᱢᱩᱝ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱮᱱᱮᱡ ᱥᱮᱨᱮᱧ ᱞᱟᱹᱜᱤᱫ ᱜᱮ ᱱᱤᱱᱟᱹᱜ ᱞᱟᱹᱜᱤᱫ ᱜᱮᱠᱚ ᱥᱮᱴᱮᱨᱚᱜ ᱠᱟᱱᱟ, ᱢᱮᱱᱠᱷᱟᱱ ᱩᱱᱠᱩ ᱛᱟᱞᱟᱨᱮ ᱱᱚᱣᱟ ᱡᱤᱱᱤᱥ ᱦᱚᱸ ᱵᱟᱝᱠᱚ ᱵᱟᱲᱟᱭᱟ ᱡᱮ ᱟᱵᱚ ᱫᱚ ᱪᱮᱫᱟᱜ ᱵᱚᱱ ᱵᱟᱦᱟᱜᱼᱟ᱾ ᱟᱫᱚ ᱱᱚᱣᱟ ᱡᱤᱱᱤᱥ ᱠᱚ ᱪᱤᱠᱟᱹ ᱠᱚ ᱵᱟᱲᱟᱭ ᱠᱮᱭᱟ ᱦᱩᱱᱟᱹᱝ, ᱚᱱᱠᱟ ᱪᱮᱫ ᱞᱮᱠᱟ ᱵᱚᱱ ᱵᱮᱵᱚᱥᱛᱷᱟᱭ ᱛᱮᱠᱚ ᱵᱟᱲᱟᱭᱟ ᱱᱟᱦᱟᱜ? ᱟᱹᱵᱤᱱᱟᱜ ᱩᱭᱦᱟᱹᱨ ᱛᱮ ᱢᱟᱥᱮ ᱫᱤᱥ ᱦᱩᱫᱤᱥ᱾ ᱧᱮᱞ ᱵᱤᱱ, ᱟᱹᱞᱤᱧᱟᱜ ᱵᱟᱨ ᱨᱚᱠᱚᱢ ᱩᱭᱦᱟᱹᱨ ᱦᱮᱱᱟᱜ ᱟᱱᱟᱝ᱾ ᱢᱤᱫᱴᱟᱝ ᱫᱚ ᱠᱟᱱᱟ ᱡᱮᱢᱚᱱ ᱠᱤ ᱥᱟᱶᱛᱟ ᱨᱮᱭᱟᱜ ᱤᱱᱥᱴᱤᱴᱤᱭᱩᱴ ᱦᱮᱱᱟᱜ ᱟᱱᱟᱝ, ᱡᱟᱦᱟᱸᱭ ᱡᱮᱢᱚᱱ ᱠᱤ ᱢᱟᱹᱡᱷᱤ ᱯᱤᱲ ᱯᱟᱨᱜᱟᱱᱟ ᱡᱟᱦᱟᱸ ᱟᱵᱚᱣᱟᱜ ᱯᱟᱨᱚᱢᱯᱚᱨᱤᱠ ᱛᱟᱹᱨᱤᱠᱟ ᱦᱮᱱᱟᱜ ᱟᱱᱟᱝ, ᱦᱳᱭ᱾ ᱚᱱᱟᱨᱮ ᱥᱮᱫᱟᱭ ᱫᱚᱠᱚ ᱞᱟᱹᱭᱮᱫ ᱛᱟᱦᱮᱸᱱ ᱠᱩᱰᱟᱹᱢ ᱫᱩᱲᱩᱵ, ᱢᱟᱱᱮ ᱢᱟᱹᱡᱷᱤ ᱚᱲᱟᱜ ᱨᱮ ᱫᱩᱯᱲᱩᱵ ᱛᱟᱦᱮᱸ ᱠᱟᱱᱟ, ᱚᱱᱟ ᱠᱚᱨᱮ ᱜᱟᱯᱟᱞᱢᱟᱨᱟᱣ ᱦᱩᱭᱩᱜ ᱛᱟᱦᱮᱸᱱ, ᱢᱟᱹᱡᱷᱤ ᱯᱤᱸᱰᱟᱹ ᱛᱟᱦᱮᱸ ᱠᱟᱱᱟ, ᱚᱸᱰᱮ ᱠᱚ ᱜᱟᱯᱟᱞᱢᱟᱨᱟᱣ ᱛᱟᱦᱮᱸᱱ, ᱚᱸᱰᱮ ᱠᱷᱚᱱ ᱜᱮ ᱯᱟᱥᱱᱟᱜ ᱠᱟᱱ ᱛᱟᱦᱮᱸᱫ᱾ ᱱᱤᱛᱚᱝ ᱚᱱᱟ ᱯᱟᱨᱚᱢᱯᱚᱨᱤᱠ ᱫᱚ ᱪᱟᱵᱟ ᱟᱠᱟᱱᱟ᱾ ᱱᱤᱛᱚᱝ ᱮᱱᱠᱷᱟᱱ ᱫᱚ ᱟᱵᱚ ᱪᱮᱫ ᱵᱚ ᱪᱤᱠᱟᱹᱭᱟ? ᱮᱱᱠᱷᱟᱱ ᱡᱮᱢᱚᱱ ᱠᱤ ᱱᱚᱰᱮ ᱱᱚᱝᱠᱟ ᱫᱤᱥᱚᱢ ᱡᱟᱦᱮᱨ ᱜᱟᱲ ᱡᱟᱦᱟᱸ ᱥᱟᱶᱛᱟ ᱵᱮᱱᱟᱣ ᱟᱠᱟᱱᱟ, ᱱᱚᱣᱟ ᱥᱟᱶᱛᱟ ᱦᱟᱸᱜ ᱱᱤᱛᱚᱝ ᱫᱟᱭᱤᱛᱛᱚ ᱦᱩᱭᱩᱜ ᱠᱟᱱᱟ ᱠᱤ ᱩᱱᱠᱩ ᱞᱟᱹᱭ ᱟᱠᱚ ᱠᱟᱱᱟ᱾ ᱫᱚᱥᱟᱨ, ᱱᱚᱣᱟ ᱢᱟ ᱥᱟᱶᱛᱟ ᱨᱮᱭᱟᱜ ᱱᱤᱡᱮᱨᱟᱜ ᱫᱟᱭᱤᱛᱛᱚ ᱠᱟᱱᱟ᱾ ᱫᱚᱥᱟᱨ, ᱱᱤᱛᱚᱝ ᱡᱟᱦᱟᱸ ᱛᱤᱥ ᱦᱟᱱᱟ ᱫᱷᱟᱣ ᱵᱤᱱ ᱠᱩᱞᱤ ᱞᱮᱫ ᱞᱤᱧᱟ ᱠᱤ ᱡᱷᱟᱲᱠᱷᱚᱸᱰ ᱦᱮᱡ ᱮᱱᱟ, ᱮᱱᱠᱷᱟᱱ ᱡᱷᱟᱲᱠᱷᱚᱸᱰ ᱫᱤᱥᱚᱢ ᱨᱮ ᱠᱟᱹᱡ ᱟᱞᱟᱫᱟ ᱩᱭᱦᱟᱹᱨ ᱵᱷᱟᱵᱽ, ᱮᱱᱠᱷᱟᱱ ᱱᱤᱛᱚᱝ ᱚᱱᱮ ᱚᱱᱟᱜᱮ ᱥᱚᱢᱚᱭ ᱦᱮᱡ ᱟᱠᱟᱱᱟ᱾ ᱱᱤᱛᱚᱝ ᱟᱵᱚᱣᱟᱜ ᱨᱟᱡᱽ ᱠᱟᱱᱟ, ᱟᱵᱚᱨᱮᱱ ᱢᱩᱠᱠᱷᱚᱢᱚᱱᱛᱨᱤ ᱦᱮᱱᱟᱭᱟ, ᱮᱱᱠᱷᱟᱱ ᱱᱤᱛᱚᱝ ᱱᱚᱣᱟ ᱠᱚ ᱮᱰᱩᱠᱮᱥᱚᱱ ᱨᱮᱭᱟᱜ ᱡᱟᱦᱟᱸ ᱥᱤᱞᱮᱵᱟᱥ ᱦᱮᱱᱟᱜ ᱟᱱᱟᱝ, ᱚᱱᱟᱨᱮ ᱱᱤᱦᱟᱹᱛ ᱨᱩᱯ ᱛᱮ ᱞᱟᱹᱠᱛᱤ ᱦᱩᱭ ᱟᱵᱚᱱᱟ ᱠᱤ ᱟᱵᱚᱣᱟᱜ ᱞᱟᱭ ᱞᱟᱠᱪᱟᱨ ᱪᱮᱫ ᱠᱚ ᱠᱟᱱᱟ ᱱᱟᱝ, ᱚᱱᱟᱨᱮ ᱡᱟᱦᱟᱸ ᱛᱤᱱᱟᱹᱜ ᱟᱵᱚᱣᱟᱜ ᱯᱟᱨᱟᱵᱽ ᱦᱮᱱᱟᱜ ᱟᱱᱟᱝ, ᱚᱱᱟ ᱯᱤᱪᱷᱚᱱ ᱨᱮ ᱡᱚᱛᱚ ᱯᱟᱨᱟᱵᱽ ᱯᱤᱪᱷᱚᱱ ᱨᱮ ᱢᱤᱫᱴᱤᱡ ᱢᱟᱱᱮ ᱠᱟᱨᱚᱱ ᱦᱮᱱᱟᱜ ᱟᱱᱟᱝ, ᱚᱱᱟ ᱠᱟᱨᱚᱱ ᱠᱚ ᱞᱟᱹᱭ ᱥᱚᱫᱚᱨ ᱟᱠᱚᱣᱟ᱾ ᱚᱱᱟ ᱨᱮᱫᱚ ᱮᱰᱩᱠᱮᱥᱚᱱ ᱤᱱᱥᱴᱤᱴᱤᱭᱩᱥᱚᱱ ᱟᱜ ᱟᱹᱰᱤ ᱢᱟᱨᱟᱝ ᱡᱳᱜᱽᱫᱟᱱ ᱦᱩᱭ ᱫᱟᱲᱮᱭᱟᱜᱼᱟ ᱱᱟᱝ᱾ ᱟᱨ ᱚᱱᱟ ᱮᱰᱩᱠᱮᱥᱚᱱ ᱤᱱᱥᱴᱤᱴᱤᱭᱩᱴ ᱨᱮᱫᱚ ᱟᱵᱚ ᱡᱚᱛᱚᱠᱷᱚᱱ ᱵᱟᱝ ᱥᱠᱩᱞ ᱨᱮᱭᱟᱜ ᱥᱤᱞᱮᱵᱟᱥ ᱨᱮ ᱵᱟᱝ ᱵᱚ ᱤᱱᱠᱞᱩᱰ ᱮᱜᱼᱟ ᱱᱟᱝ, ᱮᱱᱠᱷᱟᱱ ᱵᱟᱝ ᱠᱚ ᱵᱟᱲᱟᱭᱟ ᱱᱟᱝ ᱦᱩᱰᱤᱧ ᱠᱷᱚᱱ ᱜᱮ᱾ ᱵᱷᱟᱹᱭ, ᱡᱮᱢᱚᱱ ᱮᱴᱟᱜ ᱠᱚ ᱨᱟᱢᱟᱜ ᱠᱟᱛᱷᱟ ᱠᱚ ᱞᱟᱹᱭ ᱦᱚᱪᱚᱭᱮᱜᱼᱟ, ᱨᱟᱢ ᱫᱚ ᱚᱠᱚᱭ ᱠᱟᱱᱟᱭ? ᱟᱵᱚᱣᱟᱜ ᱥᱤᱞᱮᱵᱟᱥ ᱨᱮ ᱢᱟᱨᱟᱝ ᱵᱩᱨᱩ ᱚᱠᱚᱭ ᱠᱟᱱᱟᱭ, ᱚᱱᱟ ᱫᱚ ᱚᱠᱚᱭ ᱵᱟᱠᱚ ᱞᱟᱹᱭᱮᱜᱼᱟ ᱱᱟᱝ᱾ ᱨᱤᱥᱮᱱᱴᱞᱤ ᱢᱤᱫᱴᱟᱝ ᱡᱤ ᱵᱟᱝᱞᱟ ᱨᱮ ᱧᱮᱞᱮᱫᱼᱟ ᱞᱤᱧ ᱛᱟᱦᱮᱸᱫ, ᱰᱟᱱᱥ ᱵᱟᱝᱞᱟ ᱰᱟᱱᱥ ᱨᱮ, ᱚᱱᱟᱨᱮ ᱟᱹᱵᱤᱱ ᱦᱚᱸᱵᱤᱱ ᱣᱟᱪ ᱠᱟᱜᱼᱟ, ᱮᱱᱠᱷᱟᱱ ᱵᱤᱱ ᱧᱮᱞᱟ ᱠᱤ ᱢᱤᱫ ᱦᱚᱲᱮ ᱢᱮᱱ ᱠᱮᱜᱼᱟᱭ ᱠᱤ ᱢᱟᱨᱟᱝ ᱵᱩᱨᱩ ᱫᱚ ᱪᱮᱫ ᱠᱟᱱᱟ? ᱩᱱᱤ ᱠᱚ ᱠᱩᱞᱤ ᱠᱮᱫᱮᱭᱟ ᱠᱤ ᱵᱷᱟᱹᱭᱟ, ᱟᱢᱟᱜ ᱱᱚᱣᱟ ᱰᱟᱱᱥ ᱡᱟᱦᱟᱸᱢ ᱟᱹᱜᱩ ᱟᱠᱟᱫ ᱱᱟᱝ, ᱱᱚᱣᱟ ᱨᱮ ᱢᱟᱨᱟᱝ ᱵᱩᱨᱩ ᱢᱟᱱᱮ ᱪᱮᱫ ᱠᱟᱱᱟ? ᱮᱱᱠᱷᱟᱱ ᱢᱮᱱᱟ, ᱱᱚᱣᱟ ᱫᱚ ᱢᱟᱨᱟᱝ ᱵᱩᱨᱩ ᱫᱚ ᱥᱟᱱᱛᱟᱲ ᱠᱚᱣᱟᱜ ᱠᱟᱱᱟ, ᱟᱨ ᱢᱟᱨᱟᱝ ᱵᱩᱨᱩ ᱢᱟᱱᱮ ᱫᱚ ᱫᱷᱤᱨᱤ ᱠᱟᱱᱟ, ᱢᱟᱨᱟᱝ ᱫᱷᱤᱨᱤ ᱠᱟᱱᱟ᱾ ᱢᱮᱱᱮᱧ, ᱡᱩᱫᱤ ᱱᱚᱜᱼᱚ ᱱᱚᱝᱠᱟ ᱮᱴᱟᱜ ᱦᱚᱲ ᱠᱚ ᱱᱚᱜᱼᱚ ᱱᱚᱝᱠᱟ ᱠᱚ ᱞᱟᱹᱭᱟ ᱱᱟᱝ, ᱮᱱᱠᱷᱟᱱ ᱢᱤᱫ ᱫᱤᱱ ᱫᱚ ᱪᱤᱠᱟᱹᱭᱟᱠᱚ ᱱᱟᱜ, ᱫᱷᱤᱨᱤᱜᱼᱟ, ᱛᱟᱨᱯᱚᱨᱮ ᱠᱚ ᱢᱮᱱᱟ ᱠᱚ ᱱᱚᱣᱟ ᱫᱚ ᱥᱤᱵ ᱠᱟᱱᱟᱭ᱾ ᱛᱚ ᱚᱱᱟᱛᱮ ᱟᱵᱚᱣᱟᱜ ᱞᱟᱹᱠᱛᱤ ᱠᱟᱱᱟ ᱠᱤ ᱵᱟᱝᱜᱮ, ᱢᱟᱨᱟᱝ ᱵᱩᱨᱩ ᱨᱮᱭᱟᱜ ᱫᱚ ᱟᱞᱟᱫᱟ ᱠᱚᱱᱥᱮᱯᱴ ᱠᱟᱱᱟ, ᱢᱟᱨᱟᱝ ᱵᱩᱨᱩ ᱫᱚ ᱵᱤᱜᱽ ᱢᱟᱣᱩᱱᱴᱮᱱ ᱠᱟᱱᱟ ᱱᱟᱝ, ᱟᱨ ᱵᱤᱜᱽ ᱢᱟᱣᱩᱱᱴᱮᱱ ᱜᱮ ᱟᱞᱮ ᱫᱚᱞᱮ ᱪᱤᱠᱟᱹᱭᱟ, ᱢᱟᱱᱮ ᱩᱱᱤ ᱞᱮ ᱢᱟᱱᱟᱣᱮᱭᱟ ᱱᱟᱝ, ᱟᱞᱮ ᱡᱚᱛᱚ ᱠᱷᱚᱱ ᱢᱟᱨᱟᱝ ᱵᱚᱸᱜᱟ ᱦᱤᱥᱟᱹᱵ ᱛᱮ ᱩᱱᱤ ᱞᱮ ᱵᱚᱸᱜᱟ ᱥᱮᱵᱟ ᱫᱮᱵᱟᱭᱟ ᱱᱟᱝ᱾ ᱛᱚ ᱱᱚᱣᱟ ᱫᱚ ᱚᱱᱮᱞᱤᱧ ᱢᱮᱱ ᱠᱮᱫ, ᱟᱵᱚᱣᱟᱜ ᱡᱟᱦᱟᱸ ᱥᱳᱥᱟᱞ ᱤᱱᱥᱴᱤᱴᱤᱭᱩᱥᱚᱱ ᱢᱮᱱᱟᱜᱼᱟ, ᱥᱳᱥᱟᱞ ᱤᱱᱥᱴᱤᱴᱤᱭᱩᱥᱚᱱ ᱨᱮ ᱡᱟᱦᱟᱸ ᱯᱟᱨᱚᱢᱯᱚᱨᱤᱠ ᱡᱟᱦᱟᱸ ᱢᱟᱹᱡᱷᱤ ᱯᱟᱨᱜᱟᱱᱟ ᱯᱤᱸᱰᱟᱹ ᱠᱟᱱᱟ ᱱᱟᱝ, ᱱᱩᱠᱩ ᱥᱚᱥᱚᱠᱛ ᱞᱟᱹᱠᱛᱤᱜ ᱠᱟᱱᱟ, ᱱᱚᱰᱮ ᱠᱷᱚᱱ ᱮᱰᱩᱠᱮᱴ ᱞᱟᱹᱠᱛᱤᱜ ᱠᱟᱱᱟ, ᱱᱚᱰᱮ ᱠᱷᱚᱱ ᱮᱰᱩᱠᱮᱥᱚᱱ ᱞᱟᱹᱠᱛᱤ ᱦᱩᱭᱩᱜ ᱠᱟᱱᱟ᱾ ᱟᱥᱮᱠᱟ ᱦᱚᱸ ᱢᱤᱫ ᱦᱤᱥᱟᱹᱵ ᱠᱟᱹᱢᱤ ᱦᱩᱭ ᱩᱪᱤᱛ ᱦᱮᱱᱟᱝ, ᱟᱥᱮᱠᱟ ᱦᱚᱸ ᱱᱚᱣᱟ ᱨᱮ ᱟᱡᱟᱜ ᱡᱳᱜᱽᱫᱟᱱ ᱮᱢ ᱫᱟᱲᱮᱭᱟᱜᱼᱟ ᱦᱮᱱᱟᱝ, ᱠᱤᱱᱛᱩ ᱟᱹᱰᱤ ᱫᱩᱠ ᱨᱮᱭᱟᱜ ᱠᱟᱛᱷᱟ, ᱚᱱᱟ ᱡᱟᱦᱟᱸ ᱞᱮᱠᱟ ᱮᱠᱥᱯᱮᱠᱴᱮᱥᱚᱱ ᱛᱟᱦᱮᱸ ᱠᱟᱱ ᱛᱟᱵᱚᱱᱟ, ᱚᱱᱠᱟ ᱵᱟᱝ ᱦᱩᱭᱩᱜ ᱠᱟᱱᱟ᱾ ᱠᱤᱱᱛᱩ ᱨᱟᱡᱽ ᱥᱚᱨᱠᱟᱨᱟᱜ ᱡᱟᱦᱟᱸ ᱱᱤᱛᱚᱝ ᱟᱵᱚ ᱩᱭᱦᱟᱹᱨ ᱦᱮᱱᱟᱜ ᱟᱱᱟᱝ, ᱮᱠᱥᱯᱮᱠᱴᱮᱥᱚᱱᱥ ᱟᱹᱰᱤ ᱵᱮᱥᱤ ᱦᱮᱱᱟᱜᱼᱟ᱾ ᱚᱱᱟ ᱦᱤᱥᱟᱹᱵ ᱛᱮ ᱱᱤᱛᱚᱝ ᱟᱵᱚᱣᱟᱜ ᱱᱚᱰᱮ ᱚᱱᱮᱠ ᱵᱷᱟᱥᱟ ᱨᱮᱭᱟᱜ ᱦᱚᱸ ᱠᱟᱛᱷᱟ ᱦᱩᱭᱩᱜ ᱠᱟᱱᱟ᱾ ᱮᱱᱠᱷᱟᱱ ᱫᱚ ᱥᱠᱩᱞ ᱨᱮᱭᱟᱜ ᱥᱤᱞᱮᱵᱟᱥ ᱨᱮ ᱡᱩᱫᱤ ᱱᱚᱣᱟ ᱠᱚ ᱟᱹᱜᱩ ᱜᱟᱱᱚᱜᱼᱟ, ᱮᱱᱠᱷᱟᱱᱤᱡ ᱜᱮ ᱵᱚ ᱵᱟᱲᱟᱭ ᱦᱚᱪᱚ ᱫᱟᱲᱮᱭᱟᱠᱚᱣᱟ᱾ ᱟᱨ ᱡᱚᱠᱷᱚᱱ ᱠᱚ ᱵᱟᱲᱟᱭᱟ, ᱮᱱᱠᱷᱟᱱ ᱜᱮ ᱠᱟᱹᱡ ᱠᱚ ᱥᱚᱪᱮᱛᱚᱜ ᱠᱷᱟᱱ ᱦᱩᱭ ᱫᱟᱲᱮᱭᱟᱜᱼᱟ ᱠᱤ ᱡᱟᱦᱟᱸ ᱟᱹᱵᱤᱱᱟᱜ ᱞᱟᱥᱴ ᱡᱟᱦᱟᱸ ᱣᱟᱨᱰ ᱠᱟᱱᱟ ᱠᱤ ᱮᱱᱮᱡ ᱥᱮᱨᱮᱧ ᱞᱟᱹᱜᱤᱫ ᱠᱚ ᱦᱤᱡᱩᱜ ᱠᱟᱱᱟ, ᱚᱱᱟ ᱢᱟ ᱛᱟᱦᱮᱱ ᱜᱮᱭᱟ, ᱚᱱᱟ ᱨᱮᱭᱟᱜ ᱯᱟᱨᱴ ᱠᱟᱱ ᱜᱮᱭᱟ ᱱᱟᱝ, ᱠᱤᱱᱛᱩ ᱮᱱᱛᱮ ᱨᱮᱦᱚᱸ ᱟᱵᱚᱣᱟᱜ ᱡᱟᱦᱟᱸ ᱛᱤᱱᱟᱹᱜ ᱜᱮ ᱵᱚᱸᱜᱟ ᱵᱩᱨᱩ ᱦᱮᱱᱟᱜᱼᱟ, ᱮᱱᱮᱡ ᱥᱮᱨᱮᱧ ᱥᱟᱶ ᱜᱮ ᱡᱚᱲᱟᱣ ᱦᱮᱱᱟᱜᱼᱟ, ᱚᱱᱟ ᱢᱟ ᱵᱟᱝ ᱵᱚ ᱚᱪᱚᱜ ᱫᱟᱲᱮᱭᱟᱜᱼᱟ ᱱᱟᱝ, ᱠᱤᱱᱛᱩ ᱫᱷᱚᱨᱚᱢ ᱯᱨᱚᱛᱤ ᱦᱚᱸ ᱩᱱᱠᱩᱣᱟᱜ ᱟᱥᱛᱷᱟ ᱠᱟᱹᱡ ᱡᱟᱜᱟᱜᱼᱟ ᱱᱟᱝ᱾ ᱠᱤᱱᱛᱩ ᱱᱚᱣᱟ ᱞᱟᱹᱜᱤᱫ ᱫᱚ ᱮᱰᱩᱠᱮᱥᱚᱱ ᱤᱱᱥᱴᱤᱴᱤᱭᱩᱴ ᱠᱚᱣᱟᱜ ᱟᱹᱰᱤ ᱢᱟᱨᱟᱝ ᱡᱳᱜᱽᱫᱟᱱ ᱞᱟᱹᱠᱛᱤᱜ ᱠᱟᱱᱟ᱾ ᱪᱚᱞᱚ, ᱱᱚᱜᱼᱚᱭ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱟᱨ ᱱᱚᱣᱟ ᱜᱮ ᱚᱠᱟ ᱞᱮᱠᱟ ᱠᱟᱛᱮᱫ ᱢᱟᱲᱟᱝ ᱥᱮᱱ ᱥᱮᱱᱚᱜᱼᱟ, ᱮᱰᱩᱠᱮᱥᱚᱱ ᱨᱮ ᱟᱵᱚᱣᱟᱜ ᱥᱤᱞᱮᱵᱟᱥ ᱨᱮ ᱟᱵᱚ ᱠᱚᱣᱟᱜ ᱦᱚᱸ ᱪᱤᱠᱟᱹ ᱵᱚ ᱤᱱᱠᱞᱩᱰ ᱫᱟᱲᱮᱭᱟᱜᱼᱟ, ᱚᱱᱟ ᱞᱟᱹᱜᱤᱫ ᱛᱮᱜᱮ᱾ ᱨᱤᱠᱟᱹ ᱨᱮᱵᱚᱱ ᱛᱟᱦᱮᱸ ᱞᱮᱠᱷᱟᱱ ᱯᱟᱞᱮᱱ ᱱᱚᱣᱟ ᱠᱚ ᱥᱟᱱᱟᱢᱟᱜ ᱵᱚᱫᱞᱟᱣᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱧᱩᱛᱩᱢ ᱛᱟᱹᱞᱤᱧ ᱦᱩᱭᱩᱜ ᱠᱟᱱᱟ ᱞᱚᱠᱥᱢᱤ ᱦᱟᱸᱥᱫᱟ, ᱟᱨ ᱱᱚᱣᱟ ᱥᱟᱞᱰᱤ ᱠᱷᱚᱱ ᱞᱤᱧ ᱦᱮᱡ ᱟᱠᱟᱱᱟ᱾ ᱟᱨ ᱛᱮᱦᱮᱧ ᱱᱚᱣᱟ ᱫᱤᱥᱚᱢ ᱵᱟᱦᱟ ᱱᱚᱣᱟ ᱴᱟᱭᱚ ᱨᱮ ᱟᱹᱰᱤ ᱨᱟᱹᱥᱠᱟᱹ ᱜᱮᱞᱮ ᱛᱮᱦᱮᱧ ᱞᱮ ᱮᱱᱮᱡ ᱵᱟᱲᱟ ᱧᱚᱜ ᱠᱮᱜᱼᱟ, ᱟᱨ ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱟᱨ ᱱᱚᱰᱮ ᱦᱟᱸᱜ ᱡᱟᱦᱮᱨ ᱨᱮ ᱦᱟᱸᱜ ᱵᱟᱦᱟ ᱵᱚᱱ ᱵᱚᱸᱜᱟᱭᱟ, ᱪᱮᱫ ᱵᱟᱦᱟ ᱵᱚᱱ ᱵᱚᱸᱜᱟᱭᱟ? ᱥᱟᱨᱡᱚᱢ ᱵᱟᱦᱟ, ᱥᱟᱨᱡᱚᱢ ᱫᱟᱨᱮ ᱨᱮᱭᱟᱜ ᱵᱚᱱ ᱵᱚᱸᱜᱟᱭᱟ᱾ ᱟᱨ ᱱᱚᱰᱮ ᱚᱱᱟ ᱵᱚᱸᱜᱟ ᱟᱛᱮ ᱱᱚᱰᱮ ᱵᱟᱦᱟ ᱠᱚ, ᱡᱟᱦᱟᱸ ᱥᱟᱨᱡᱚᱢ ᱵᱟᱦᱟ ᱢᱮᱱᱟᱜᱼᱟ, ᱚᱱᱟ ᱡᱚᱛᱚ ᱦᱚᱲ ᱜᱮᱵᱚᱱ, ᱡᱚᱛᱚ ᱦᱚᱲ ᱜᱮ ᱡᱟᱦᱟᱸ ᱛᱤᱱᱟᱹᱜ ᱱᱚᱰᱮ ᱠᱚ ᱦᱤᱡᱩᱜᱼᱟ, ᱡᱚᱛᱚ ᱦᱚᱲ ᱜᱮ ᱚᱱᱟ ᱵᱟᱦᱟ ᱠᱚ ᱟᱛᱟᱝᱟ᱾ ᱟᱨ ᱟᱹᱰᱤ ᱨᱟᱹᱥᱠᱟᱹ ᱜᱮ ᱵᱟᱦᱟ ᱟᱛᱟᱝ ᱟᱛᱮ ᱱᱤᱡᱮ ᱱᱤᱡᱮ ᱡᱚᱛᱚ ᱦᱚᱲ ᱵᱚᱱ ᱦᱚᱨᱚᱜᱟ ᱚᱱᱟ ᱵᱟᱦᱟ ᱨᱮ᱾ ᱟᱹᱰᱤ ᱱᱟᱯᱟᱭ ᱵᱤᱱ ᱞᱟᱹᱭ ᱠᱮᱜᱼᱟ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱠᱟᱯᱩᱨᱤ ᱦᱮᱢᱵᱨᱚᱢ᱾ ᱟᱨ ᱱᱚᱰᱮ ᱴᱟᱭᱚ ᱜᱮᱴ ᱵᱟᱦᱟ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱟ᱾ ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ᱾ ᱥᱳᱱᱩ ᱢᱩᱨᱢᱩ᱾ ᱟᱨ ᱟᱹᱛᱩ ᱫᱚ ᱦᱟᱸᱜ? ᱟᱹᱛᱩ ᱫᱚ ᱦᱩᱭᱩᱜ ᱠᱟᱱᱟ ᱵᱚᱲᱟᱢᱟᱨᱤ᱾ ᱵᱚᱲᱟᱢᱟᱨᱤ᱾ ᱮᱱᱠᱷᱟᱱ ᱱᱚᱰᱮ ᱵᱟᱦᱟ ᱯᱚᱨᱚᱵᱽ ᱧᱮᱞ ᱵᱤᱱ ᱦᱮᱡ ᱟᱠᱟᱱᱟ, ᱮᱱᱠᱷᱟᱱ ᱦᱚᱨ ᱥᱟᱞ ᱜᱮᱵᱤᱱ ᱦᱤᱡᱩᱜᱼᱟ ᱥᱮ ᱱᱮᱥ ᱜᱮ ᱯᱨᱚᱛᱷᱚᱢ ᱵᱤᱱ ᱦᱤᱡᱩᱜᱼᱟ? ᱟᱹᱞᱤᱧ ᱦᱚᱨ ᱥᱟᱞ ᱞᱤᱧ ᱦᱤᱡᱩᱜᱼᱟ᱾ ᱦᱚᱨ ᱥᱟᱞ ᱵᱤᱱ ᱦᱤᱡᱩᱜᱼᱟ᱾ ᱟᱨ ᱱᱚᱰᱮ ᱫᱚ ᱦᱟᱸᱜ ᱪᱮᱫ ᱪᱮᱫ ᱵᱚᱱ ᱵᱟᱦᱟ ᱵᱚᱱ ᱵᱚᱸᱜᱟ ᱵᱩᱨᱩᱭᱟ? ᱟᱵᱚ ᱧᱮᱞ ᱵᱤᱱ, ᱟᱵᱚᱣᱟᱜ ᱢᱟ ᱡᱟᱦᱮᱨ ᱵᱚᱸᱜᱟ ᱠᱟᱱᱟ, ᱡᱚᱛᱚ ᱦᱚᱲ ᱠᱚ ᱵᱟᱲᱟᱭ ᱜᱮᱭᱟ᱾ ᱛᱚ ᱡᱟᱦᱮᱨ ᱵᱚᱸᱜᱟ ᱨᱮ ᱟᱵᱚ ᱪᱮᱫ ᱪᱮᱫ ᱵᱟᱦᱟ ᱵᱚᱱ ᱵᱚᱸᱜᱟ ᱵᱩᱨᱩᱭᱟ? ᱵᱚᱸᱜᱟ ᱵᱩᱨᱩ ᱫᱚ ᱟᱵᱚᱣᱟᱜ ᱫᱚ ᱥᱟᱨᱡᱚᱢ ᱵᱟᱦᱟ ᱜᱮ, ᱥᱟᱨᱡᱚᱢ ᱵᱟᱦᱟ, ᱥᱟᱨᱡᱚᱢ ᱥᱟᱠᱟᱢ᱾ ᱟᱹᱛᱩ ᱫᱚ ᱨᱟᱢᱪᱚᱸᱫᱽᱨᱯᱩᱨ᱾ ᱨᱟᱢᱪᱚᱸᱫᱽᱨᱯᱩᱨ ᱜᱮ᱾ ᱟᱨ ᱱᱚᱰᱮ ᱵᱟᱦᱟ ᱵᱚᱸᱜᱟ ᱦᱩᱭᱩᱜ ᱠᱟᱱᱟ, ᱦᱚᱨ ᱥᱟᱞ ᱜᱮᱵᱤᱱ ᱦᱤᱡᱩᱜᱼᱟ? ᱦᱮᱸ, ᱦᱚᱨ ᱥᱟᱞ ᱜᱮ᱾ ᱮᱱᱠᱷᱟᱱ ᱪᱮᱫ ᱵᱟᱦᱟ ᱵᱚᱱ ᱵᱚᱸᱜᱟ ᱵᱩᱨᱩᱭᱟ? ᱥᱟᱨᱡᱚᱢ ᱵᱟᱦᱟ᱾ ᱥᱟᱨᱡᱚᱢ ᱵᱟᱦᱟ᱾ ᱢᱟᱜᱽ ᱵᱚᱸᱜᱟᱭ ᱯᱟᱨᱚᱢᱮᱱᱟ, ᱯᱷᱟᱹᱜᱩᱱ ᱵᱚᱸᱜᱟᱭ ᱢᱩᱞᱩᱜ ᱮᱱᱟ᱾ ᱢᱟᱜᱽ ᱵᱚᱸᱜᱟᱭ ᱯᱟᱨᱚᱢᱮᱱᱟ, ᱯᱷᱟᱹᱜᱩᱱ ᱵᱚᱸᱜᱟᱭ ᱢᱩᱞᱩᱜ ᱮᱱᱟ᱾ ᱦᱟᱹᱞᱤ ᱦᱟᱹᱨᱭᱟᱹᱲ ᱵᱤᱨ ᱵᱩᱨᱩ ᱨᱮ ᱱᱟᱱᱟ ᱦᱩᱱᱟᱹᱨ ᱵᱟᱦᱟ ᱵᱟᱦᱟᱭᱮᱱ᱾ ᱦᱟᱹᱞᱤ ᱦᱟᱹᱨᱭᱟᱹᱲ ᱵᱤᱨ ᱵᱩᱨᱩ ᱨᱮ ᱱᱟᱱᱟ ᱦᱩᱱᱟᱹᱨ ᱵᱟᱦᱟ ᱵᱟᱦᱟᱭᱮᱱ᱾ ᱢᱟᱜᱽ ᱵᱚᱸᱜᱟᱭ ᱯᱟᱨᱚᱢᱮᱱᱟ, ᱯᱷᱟᱹᱜᱩᱱ ᱵᱚᱸᱜᱟᱭ ᱢᱩᱞᱩᱜ ᱮᱱᱟ᱾ ᱢᱟᱜᱽ ᱵᱚᱸᱜᱟᱭ ᱯᱟᱨᱚᱢᱮᱱᱟ, ᱯᱷᱟᱹᱜᱩᱱ ᱵᱚᱸᱜᱟᱭ ᱢᱩᱞᱩᱜ ᱮᱱᱟ᱾ ᱦᱟᱹᱞᱤ ᱦᱟᱹᱨᱭᱟᱹᱲ ᱵᱤᱨ ᱵᱩᱨᱩ ᱨᱮ ᱱᱟᱱᱟ ᱦᱩᱱᱟᱹᱨ ᱵᱟᱦᱟ ᱵᱟᱦᱟᱭᱮᱱ᱾ ᱦᱟᱹᱞᱤ ᱦᱟᱹᱨᱭᱟᱹᱲ ᱵᱤᱨ ᱵᱩᱨᱩ ᱨᱮ ᱱᱟᱱᱟ ᱦᱩᱱᱟᱹᱨ ᱵᱟᱦᱟ ᱵᱟᱦᱟᱭᱮᱱ᱾ ᱥᱟᱨᱡᱚᱢ ᱵᱟᱦᱟ᱾